ᱥᱟᱱᱟᱢ ᱯᱟᱹᱴᱷᱩᱣᱟᱹ ᱠᱚᱜᱮ ᱥᱟᱹᱜᱩᱱ ᱫᱟᱨᱟᱢ᱾ ᱟᱥᱚᱜ ᱠᱟᱹᱱᱟᱹᱧ ᱥᱟᱱᱟᱢ ᱠᱚᱜᱮ ᱯᱮ ᱱᱟᱯᱟᱭ ᱜᱮ, ᱱᱟᱯᱟᱭ ᱛᱮ ᱛᱟᱦᱮᱱ ᱯᱮ᱾ ᱱᱟᱯᱟᱭ ᱛᱮ ᱛᱟᱦᱮᱸ ᱠᱟᱛᱮ ᱜᱮ ᱟᱵᱚᱣᱟᱜ ᱡᱟᱦᱟᱸ ᱚᱞ ᱯᱟᱲᱦᱟᱣ, ᱚᱱᱟ ᱫᱚᱵᱚᱱ ᱪᱟᱪᱞᱟᱣ ᱤᱫᱤᱭᱟ᱾ ᱛᱚ ᱛᱮᱦᱮᱧ ᱡᱟᱦᱟᱸ ᱵᱚᱱ ᱜᱟᱞᱚᱪᱟ, ᱚᱱᱟ ᱫᱚ ᱦᱩᱭᱩᱜ ᱠᱟᱱᱟ ᱵᱮᱯᱚᱛᱟ᱾ ᱟᱵᱚ ᱡᱟᱦᱟᱸ ᱥᱟᱹᱨᱭᱟᱹᱲ ᱨᱮᱱᱟᱜ ᱥᱮᱠᱮᱱᱰ ᱪᱮᱯᱴᱟᱨ, ᱡᱟᱦᱟᱸ ᱵᱚᱪᱚᱱ ᱪᱮᱯᱴᱟᱨ, ᱚᱱᱟ ᱨᱮᱱᱟᱜ ᱜᱮ ᱟᱨ ᱢᱤᱫ ᱦᱟᱹᱴᱤᱧ, ᱚᱱᱟ ᱫᱚ ᱦᱩᱭᱩᱜ ᱠᱟᱱᱟ ᱪᱮᱫ? ᱵᱮᱯᱚᱛᱟ᱾ ᱛᱚ ᱱᱚᱜᱼᱚᱭ ᱡᱟᱦᱟᱸ ᱵᱮᱯᱚᱛᱟ ᱠᱟᱛᱷᱟ ᱵᱚᱱ ᱢᱮᱱ ᱮᱫᱟ, ᱱᱚᱣᱟ ᱫᱚ ᱪᱮᱫ ᱨᱮᱱᱟᱜ ᱵᱮᱯᱚᱛᱟ? ᱢᱮᱱᱫᱚ ᱚᱱᱟ ᱵᱚᱪᱚᱱ ᱨᱮᱜᱮ ᱡᱟᱦᱟᱸ ᱯᱚᱫ ᱠᱚ ᱢᱮᱱᱟᱜ ᱟᱠᱟᱫᱟ, ᱚᱱᱟ ᱯᱚᱫ ᱨᱮᱱᱟᱜ ᱵᱮᱯᱚᱛᱟ ᱜᱮ ᱱᱚᱰᱮ ᱫᱚ ᱵᱩᱡᱷᱟᱹᱜ ᱠᱟᱱᱟ᱾ ᱛᱚ ᱵᱮᱯᱚᱛᱟ ᱫᱚ ᱪᱮᱫ? ᱵᱮᱯᱚᱛᱟ ᱫᱚ ᱦᱩᱭᱩᱜ ᱠᱟᱱᱟ ᱚᱱᱟᱜᱮ, ᱡᱩᱫᱤ ᱡᱟᱦᱟᱱ ᱵᱚᱪᱚᱱ ᱨᱮᱱᱟᱜ ᱯᱩᱨᱟᱹᱯᱩᱨᱤ ᱵᱮᱠᱛᱚᱨᱛᱷᱚ, ᱢᱮᱱ ᱫᱚ ᱦᱩᱭᱩᱜ ᱠᱟᱱᱟ ᱰᱮᱱᱳᱴᱮᱥᱚᱱ, ᱡᱩᱫᱤ ᱯᱩᱨᱟᱹᱯᱩᱨᱤ ᱥᱚᱫᱚᱨᱟ, ᱮᱸᱰᱮᱠᱷᱟᱱ ᱚᱱᱟ ᱯᱚᱫ ᱫᱚ ᱵᱮᱯᱚ ᱟᱠᱟᱱᱟ ᱢᱮᱱᱛᱮ ᱩᱪᱷᱟᱹᱱ ᱦᱩᱭᱩᱜᱼᱟ᱾ ᱛᱟᱦᱞᱮ ᱡᱟᱦᱟᱱ ᱵᱚᱪᱚᱱ ᱨᱮ ᱩᱫᱽᱫᱮᱥᱥᱚ ᱥᱮ ᱵᱤᱫᱷᱮᱭᱚ ᱯᱚᱫ ᱤᱫᱤ ᱠᱟᱛᱮ ᱡᱩᱫᱤ ᱯᱩᱨᱟᱹᱯᱩᱨᱤ ᱢᱤᱫᱴᱟᱝ ᱵᱮᱠᱛᱚᱨᱛᱷᱚ, ᱢᱮᱱ ᱫᱚ ᱦᱩᱭᱩᱜ ᱠᱟᱱᱟ ᱯᱩᱨᱟᱹ ᱯᱚᱨᱤᱢᱟᱱ ᱡᱩᱫᱤ ᱥᱚᱫᱚᱨ ᱦᱩᱭᱩᱜᱼᱟ, ᱮᱸᱰᱮᱠᱷᱟᱱ ᱚᱱᱟ ᱫᱚ ᱵᱮᱯᱚ ᱟᱠᱟᱱᱟ ᱢᱮᱱᱛᱮ ᱩᱪᱷᱟᱹᱱ ᱦᱩᱭᱩᱜᱼᱟ᱾ ᱛᱚ ᱚᱱᱟᱜᱮ ᱵᱮᱯᱚᱛᱟ ᱞᱟᱹᱭ ᱜᱟᱱᱚᱜᱼᱟ᱾ ᱛᱚ ᱱᱚᱜᱼᱚᱭ ᱡᱟᱦᱟᱸ ᱵᱮᱯᱚᱛᱟ, ᱱᱚᱜᱼᱚ ᱱᱟ ᱵᱮᱯᱚᱛᱟ ᱫᱚ ᱢᱤᱫᱴᱟᱝ ᱵᱤᱱ ᱢᱮᱱᱮᱫᱟᱱ ᱟᱹᱲᱟᱹ, ᱡᱟᱦᱟᱸ ᱟᱹᱲᱟᱹ ᱨᱮᱱᱟᱜ ᱡᱟᱦᱟᱱ ᱚᱱᱠᱟᱱᱟᱜ ᱢᱮᱱᱮᱫ ᱫᱚ ᱵᱟᱹᱱᱩᱜᱼᱟ, ᱢᱮᱱᱠᱷᱟᱱ ᱚᱱᱮ ᱚᱱᱟ ᱟᱹᱲᱟᱹ ᱡᱩᱫᱤ ᱟᱵᱚ ᱵᱚᱱ ᱫᱤᱥᱟᱹ ᱫᱚᱦᱚ ᱫᱟᱲᱮᱭᱟᱜᱼᱟ, ᱚᱱᱮ ᱚᱱᱟ ᱟᱹᱲᱟᱹ ᱛᱟᱞᱟ ᱛᱮᱜᱮ ᱟᱵᱚᱣᱟᱜ ᱡᱟᱦᱟᱸ ᱱᱤᱨᱚᱯᱮᱠᱠᱷᱚ ᱵᱚᱪᱚᱱ, ᱡᱟᱦᱟᱸ ᱯᱩᱱᱭᱟ ᱱᱤᱨᱚᱯᱮᱠᱠᱷᱚ ᱵᱚᱪᱚᱱ ᱢᱮᱱᱟᱜ ᱟᱠᱟᱫᱟ, ᱟᱵᱚ ᱵᱚᱱ ᱵᱟᱰᱟᱭᱟ ᱡᱮ A, E, I R O᱾ ᱱᱚᱜᱼᱚᱭ ᱡᱟᱦᱟᱸ ᱯᱩᱱᱭᱟ ᱟᱵᱚᱣᱟᱜ ᱱᱤᱨᱚᱯᱮᱠᱠᱷᱚ ᱵᱚᱪᱚᱱ ᱢᱮᱱᱟᱜᱼᱟ, ᱱᱚᱜᱼᱚ ᱱᱟ ᱯᱩᱱᱭᱟ ᱱᱤᱨᱚᱯᱮᱠᱠᱷᱚ ᱵᱚᱪᱚᱱ, ᱚᱠᱟ ᱵᱚᱪᱚᱱ ᱨᱮᱱᱟᱜ ᱚᱠᱟ ᱯᱚᱫ ᱵᱮᱯᱚ, ᱱᱚᱣᱟ ᱚᱱᱟ ᱢᱤᱫᱴᱟᱝ ᱵᱤᱱ ᱢᱮᱱᱮᱫᱟᱱ ᱟᱹᱲᱟᱹ ᱛᱟᱞᱟ ᱛᱮᱜᱮ ᱟᱵᱚ ᱵᱚᱱ ᱫᱤᱥᱟᱹ ᱫᱚᱦᱚ ᱫᱟᱲᱮᱭᱟᱜᱼᱟ᱾ ᱛᱟᱦᱞᱮ ᱱᱚᱜᱼᱚ ᱱᱟ ᱟᱹᱲᱟᱹ ᱪᱮᱫ ᱠᱟᱱᱟ ᱟᱨ ᱚᱠᱟ ᱞᱮᱠᱟ ᱛᱮᱵᱚᱱ ᱫᱤᱥᱟᱹ ᱫᱚᱦᱚᱭᱟ, ᱱᱚᱣᱟ ᱜᱮ ᱱᱤᱛ ᱫᱚᱵᱚᱱ ᱧᱮᱞ ᱞᱮᱜᱮ᱾ ᱱᱚᱣᱟ ᱡᱟᱦᱟᱸ ᱢᱤᱫᱴᱟᱝ ᱤᱝᱨᱮᱡᱤ ᱟᱹᱲᱟᱹᱧ ᱚᱞ ᱟᱠᱟᱫᱼᱟ, ᱱᱚᱣᱟ ᱫᱚᱠᱚ ᱢᱮᱛᱟᱜᱼᱟ ᱮᱥᱮ ᱵᱤᱱᱚᱯ᱾ ᱱᱚᱣᱟ ᱨᱮᱱᱟᱜ ᱯᱩᱨᱟᱹ ᱧᱩᱛᱩᱢ ᱫᱚ ᱦᱩᱭᱩᱜ ᱠᱟᱱᱟ ᱪᱮᱫ? ᱮᱥᱮ ᱵᱤᱱᱚᱯ᱾ ᱱᱚᱜᱼᱚ ᱱᱟ ᱮᱥᱮ ᱵᱤᱱᱚᱯ ᱠᱟᱛᱷᱟ ᱜᱮ ᱟᱵᱚ ᱡᱩᱫᱤ ᱵᱩᱴᱟᱹ ᱥᱟᱺᱦᱤᱡ, ᱴᱷᱤᱠᱟᱹ ᱥᱟᱺᱦᱤᱡ, ᱵᱷᱟᱜᱮ ᱞᱮᱠᱟ ᱡᱩᱫᱤ ᱵᱚᱱ ᱫᱤᱥᱟᱹ ᱫᱚᱦᱚ ᱫᱟᱲᱮᱭᱟᱜᱼᱟ, ᱱᱚᱰᱮ ᱠᱷᱚᱱ ᱜᱮ ᱱᱚᱜᱼᱚᱭ ᱡᱟᱦᱟᱸ ᱯᱩᱱᱭᱟ ᱱᱤᱨᱚᱯᱮᱠᱠᱷᱚ ᱵᱚᱪᱚᱱ ᱟᱵᱚᱣᱟᱜ ᱦᱮᱱᱟᱜᱼᱟ, ᱮ, ᱤ, ᱟᱭ, ᱳ, ᱱᱚᱣᱟ ᱚᱠᱟ ᱯᱚᱫ ᱵᱮᱯᱯᱚ ᱟᱵᱚ ᱡᱚᱛᱚ ᱵᱚᱱ ᱧᱟᱢ ᱫᱟᱲᱮᱭᱟᱜᱼᱟ᱾ ᱛᱚ ᱱᱚᱜᱼᱚᱭ ᱡᱟᱦᱟᱸ ᱮᱥᱮ ᱵᱤᱱᱚᱯ ᱠᱟᱛᱷᱟ, ᱱᱚᱣᱟ ᱨᱮᱱᱟᱜ ᱢᱮᱱᱮᱫ ᱱᱤᱛᱚᱜ ᱠᱟᱹᱴᱤᱡ ᱵᱚᱱ ᱜᱟᱞᱚᱪ ᱞᱮᱜᱮ᱾ ᱱᱚᱜᱼᱚᱭ ᱱᱚᱰᱮ ᱡᱟᱦᱟᱸ ᱵᱚᱱ ᱧᱮᱞ ᱧᱟᱢ ᱮᱫᱟ, ᱱᱚᱜᱼᱚᱭ ᱡᱟᱦᱟᱸ ᱮ, ᱤ, ᱟᱭ ᱟᱨ ᱱᱚᱜᱼᱚᱭ ᱡᱟᱦᱟᱸ ᱳ, ᱱᱚᱣᱟ ᱠᱚᱫᱚ ᱪᱮᱫ ᱠᱟᱱᱟ? ᱱᱚᱣᱟ ᱠᱚᱫᱚ ᱡᱷᱚᱛᱚ ᱜᱮ ᱟᱵᱚ ᱢᱤᱢᱤᱫᱴᱟᱝ ᱵᱚᱪᱚᱱ ᱠᱟᱱᱟ᱾ ᱛᱟᱦᱞᱮ ᱮ ᱵᱚᱪᱚᱱ, ᱤ ᱵᱚᱪᱚᱱ, ᱟᱭ ᱵᱚᱪᱚᱱ ᱟᱨ ᱳ ᱵᱚᱪᱚᱱ᱾ ᱛᱟᱦᱞᱮ ᱱᱚᱜᱼᱚ ᱱᱟ ᱠᱚᱛᱮ ᱫᱚ ᱡᱷᱚᱛᱚ ᱪᱮᱫ ᱵᱩᱡᱷᱟᱹᱜ ᱠᱟᱱᱟ? ᱡᱷᱚᱛᱚ ᱜᱮ ᱱᱚᱰᱮ ᱫᱚ ᱵᱚᱪᱚᱱ ᱵᱚᱱ ᱵᱩᱡᱷᱟᱹᱣ ᱦᱚᱪᱚᱭᱮᱫᱼᱟ᱾ ᱱᱚᱣᱟ ᱠᱚᱫᱚ ᱡᱷᱚᱛᱚ ᱜᱮ ᱵᱚᱪᱚᱱ ᱠᱟᱱᱟ᱾ ᱢᱮᱱᱠᱷᱟᱱ ᱚᱱᱟ ᱥᱟᱶᱛᱮ ᱱᱚᱜᱼᱚᱭ ᱡᱮ ᱟᱨ ᱢᱤᱫᱴᱟᱝ ᱠᱟᱛᱮ ᱚᱠᱠᱷᱚᱨ ᱚᱸᱰᱮ ᱥᱮᱞᱮᱫ ᱢᱮᱱᱟᱜ ᱟᱠᱟᱫᱟ, ᱚᱱᱟ ᱫᱚ ᱪᱮᱫ ᱠᱟᱱᱟ? ᱛᱟᱦᱞᱮ ᱯᱩᱱᱭᱟ ᱢᱟ ᱟᱵᱚ ᱵᱚᱪᱚᱱ ᱵᱚᱱ ᱧᱟᱢ ᱠᱮᱫᱟ᱾ ᱮ ᱢᱮᱱᱛᱮ ᱫᱚ ᱵᱩᱡᱷᱟᱹᱜ ᱠᱟᱱᱟ ᱥᱟᱵᱡᱮᱠᱴ᱾ ᱵᱤ ᱢᱮᱱᱛᱮ ᱫᱚ ᱵᱩᱡᱷᱟᱹᱜ ᱠᱟᱱᱟ ᱵᱳᱛᱷ᱾ ᱮᱱ ᱢᱮᱱᱛᱮ ᱫᱚ ᱵᱩᱡᱷᱟᱹᱜ ᱠᱟᱱᱟ ᱱᱟᱱ᱾ ᱟᱨ ᱯᱤ ᱢᱮᱱᱛᱮ ᱫᱚ ᱵᱩᱡᱷᱟᱹᱜ ᱠᱟᱱᱟ ᱯᱨᱮᱰᱤᱠᱮᱴ᱾ ᱛᱟᱦᱞᱮ ᱱᱚᱰᱮ ᱫᱚ ᱦᱩᱭᱱᱟ ᱥᱟᱵᱡᱮᱠᱴ, ᱱᱚᱰᱮ ᱫᱚ ᱵᱳᱛᱷ, ᱵᱳᱛᱷ ᱢᱮᱱ ᱫᱚ ᱦᱩᱭᱩᱜ ᱠᱟᱱᱟ ᱥᱟᱵᱡᱮᱠᱴ ᱯᱞᱟᱥ ᱯᱨᱮᱰᱤᱠᱮᱴ᱾ ᱟᱨ ᱱᱚᱰᱮ ᱱᱚᱱ ᱢᱮᱱᱛᱮ ᱫᱚ ᱵᱩᱡᱷᱟᱹᱜ ᱠᱟᱱᱟ ᱱᱚᱰᱮ ᱦᱚᱸ ᱥᱟᱵᱡᱮᱠᱴ ᱯᱞᱟᱥ ᱯᱨᱮᱰᱤᱠᱮᱴ᱾ ᱟᱨ ᱱᱚᱰᱮ ᱢᱟ ᱯᱨᱮᱰᱤᱠᱮᱴ ᱦᱮᱱᱟᱜ᱾ ᱛᱟᱦᱞᱮ ᱱᱚᱜᱼᱚᱭ ᱡᱟᱦᱟᱸ ᱮᱥᱮ ᱵᱤᱱᱚᱯ ᱠᱟᱛᱷᱟ, ᱮᱥᱮ ᱵᱤᱱᱚᱯ ᱛᱟᱞᱟᱛᱮ ᱟᱵᱚ ᱪᱮᱫ ᱵᱚᱱ ᱵᱟᱲᱟᱭ ᱧᱟᱢᱟ? ᱡᱮ ᱱᱚᱜᱼᱚᱭ ᱡᱟᱦᱟᱸ ᱮ, ᱤ, ᱟᱭ, ᱳ, ᱱᱚᱜᱼᱚᱭ ᱯᱩᱱᱭᱟ ᱱᱤᱨᱚᱯᱮᱠᱠᱷᱚ ᱵᱚᱪᱚᱱ, ᱱᱚᱣᱟ ᱯᱩᱱᱭᱟ ᱱᱤᱨᱚᱯᱮᱠᱠᱷᱚ ᱵᱚᱪᱚᱱ ᱚᱠᱟᱴᱟᱜ ᱵᱚᱪᱚᱱ ᱨᱮᱱᱟᱜ ᱚᱠᱟ ᱯᱚᱫ ᱵᱮᱯᱯᱚ, ᱚᱸᱰᱮ ᱠᱷᱚᱱ ᱟᱵᱚ ᱵᱚᱱ ᱵᱟᱲᱟᱭ ᱧᱟᱢ ᱫᱟᱲᱮᱭᱟᱜᱼᱟ᱾ ᱱᱚᱜᱼᱚᱭ ᱡᱮ ᱮ, ᱮ ᱢᱮᱱᱛᱮ ᱫᱚ ᱦᱩᱭᱩᱜ ᱠᱟᱱᱟ ᱥᱟᱵᱡᱮᱠᱴ, ᱛᱟᱦᱞᱮ ᱮ ᱵᱚᱪᱚᱱ ᱨᱮᱱᱟᱜ ᱫᱚ ᱚᱠᱟ ᱯᱚᱫ ᱵᱮᱯᱯᱚ? ᱚᱱᱟ ᱫᱚ ᱦᱩᱭᱩᱜ ᱠᱟᱱᱟ ᱥᱟᱵᱡᱮᱠᱴ᱾ ᱤ ᱨᱮᱱᱟᱜ ᱫᱚ ᱚᱠᱟ ᱯᱚᱫ? ᱤ ᱨᱮᱱᱟᱜ ᱫᱚ ᱦᱩᱭᱩᱜ ᱠᱟᱱᱟ ᱵᱳᱛᱷ, ᱯᱚᱫ ᱢᱮᱱᱛᱮ ᱫᱚ ᱦᱩᱭᱩᱜ ᱠᱟᱱᱟ ᱥᱟᱵᱡᱮᱠᱴ ᱟᱨ ᱯᱨᱮᱰᱤᱠᱮᱴ ᱵᱟᱱᱟᱨ ᱯᱚᱫ ᱜᱮ ᱵᱮᱯᱯᱚ᱾ ᱮᱱ, ᱟᱭ ᱵᱚᱪᱚᱱ ᱫᱚ ᱦᱩᱭᱩᱜ ᱠᱟᱱᱟ ᱪᱮᱫ? ᱮᱱ᱾ ᱮᱱ ᱫᱚ ᱦᱩᱭᱩᱜ ᱠᱟᱱᱟ ᱱᱟᱱ, ᱢᱟᱱᱮ ᱚᱠᱟᱴᱟᱜ ᱦᱚᱸ ᱵᱟᱝ, ᱥᱟᱵᱡᱮᱠᱴ ᱦᱚᱸ ᱵᱟᱝ ᱟᱨ ᱯᱨᱮᱰᱤᱠᱮᱴ ᱦᱚᱸ ᱵᱟᱝ᱾ ᱳ ᱵᱚᱪᱚᱱ ᱫᱚ ᱦᱩᱭᱩᱜ ᱠᱟᱱᱟ ᱪᱮᱫ? ᱯᱤ, ᱢᱮᱱ ᱫᱚ ᱦᱩᱭᱩᱜ ᱠᱟᱱᱟ ᱯᱨᱮᱰᱤᱠᱮᱴ᱾ ᱛᱟᱦᱞᱮ ᱳ ᱵᱚᱪᱚᱱ ᱨᱮᱱᱟᱜ ᱫᱚ ᱮᱠᱢᱟᱛᱨᱚ ᱯᱨᱮᱰᱤᱠᱮᱴ ᱜᱮ ᱵᱮᱯᱯᱚ᱾ ᱛᱟᱦᱞᱮ ᱱᱚᱜᱼᱚ ᱱᱟ ᱟᱹᱲᱟᱹ ᱛᱟᱞᱟ ᱛᱟᱵᱚ ᱡᱮ ᱮ ᱵᱚᱪᱚᱱ ᱫᱚ ᱦᱩᱭᱩᱜ ᱠᱟᱱᱟ ᱥᱟᱵᱡᱮᱠᱴ, ᱤ ᱵᱚᱪᱚᱱ ᱨᱮᱱᱟᱜ ᱫᱚ ᱦᱩᱭᱩᱜ ᱠᱟᱱᱟ ᱥᱟᱵᱡᱮᱠᱴ ᱟᱨ ᱯᱨᱮᱰᱤᱠᱮᱴ ᱵᱟᱱᱟᱨ ᱜᱮ᱾ ᱟᱭ ᱨᱮᱱᱟᱜ ᱫᱚ ᱚᱠᱟ ᱦᱚᱸ ᱵᱟᱝ ᱟᱨ ᱳ ᱨᱮᱱᱟᱜ ᱫᱚ ᱦᱩᱭᱩᱜ ᱠᱟᱱᱟ ᱯᱨᱮᱰᱤᱠᱮᱴ᱾ ᱢᱮᱱ ᱫᱚ ᱦᱩᱭᱩᱜ ᱠᱟᱱᱟ ᱱᱩᱭ ᱫᱚ ᱩᱫᱽᱫᱮᱥᱥᱚ ᱟᱨ ᱵᱤᱫᱷᱮᱭᱚ ᱵᱟᱱᱟᱨ ᱜᱮ᱾ ᱱᱚᱣᱟ ᱫᱚ ᱩᱫᱽᱫᱮᱥᱥᱚ ᱵᱤᱫᱷᱮᱭᱚ ᱚᱠᱟᱴᱟᱜ ᱦᱚᱸ ᱵᱟᱝ, ᱟᱨ ᱱᱩᱭ ᱫᱚ ᱵᱤᱫᱷᱮᱭᱚ ᱯᱚᱫ ᱵᱮᱯᱯᱚ᱾ ᱛᱟᱦᱞᱮ ᱱᱚᱜᱼᱚᱭ ᱡᱮ ᱱᱚᱰᱮ ᱟᱵᱚ ᱧᱮᱞ ᱟᱠᱟᱫᱼᱟ ᱡᱮ ᱛᱤᱱᱟᱹᱜ ᱢᱤᱫᱴᱟᱝ ᱵᱚᱪᱚᱱ ᱨᱮ ᱟᱵᱚ ᱵᱟᱨᱭᱟ ᱯᱚᱫ ᱵᱚᱱ ᱧᱮᱞ ᱧᱟᱢᱟ᱾ ᱪᱮᱫ ᱪᱮᱫ? ᱩᱫᱽᱫᱮᱥᱥᱚ ᱯᱚᱫ ᱟᱨ ᱵᱤᱫᱷᱮᱭᱚ ᱯᱚᱫ᱾ ᱩᱫᱽᱫᱮᱥᱥᱚ ᱯᱚᱫ ᱟᱨ ᱵᱤᱫᱷᱮᱭᱚ ᱯᱚᱫ ᱢᱩᱫᱽᱨᱮ ᱚᱠᱟ ᱚᱠᱟ ᱯᱚᱫ ᱵᱮᱯᱯᱚ, ᱟᱵᱚ ᱱᱚᱜᱼᱚ ᱱᱟ ᱮᱥᱮᱵᱤᱱᱟᱹᱯ ᱟᱹᱲᱟᱹ ᱛᱟᱞᱟᱛᱮ ᱟᱵᱚ ᱡᱚᱛᱷᱟᱛ ᱥᱟᱺᱦᱤᱡ ᱵᱚᱱ ᱵᱟᱪᱷᱟᱣ ᱧᱟᱢ ᱫᱟᱲᱮᱭᱟᱜᱼᱟ᱾ ᱡᱩᱫᱤ ᱱᱚᱜᱼᱚ ᱱᱟ ᱟᱹᱨᱤ ᱢᱮᱱᱟᱜ ᱟᱠᱟᱫᱟ, ᱪᱮᱫ ᱞᱮᱠᱟᱱ ᱟᱹᱨᱤ? ᱱᱚᱰᱮ ᱡᱩᱫᱤ ᱵᱚᱱ ᱧᱮᱞᱟ, ᱮ ᱫᱚ ᱦᱩᱭᱩᱜ ᱠᱟᱱᱟ ᱪᱮᱫ? ᱮᱱᱟᱱ ᱵᱚᱱ ᱧᱮᱞ ᱟᱠᱟᱫ ᱞᱟᱦᱟᱛᱮ ᱡᱮ ᱥᱚᱫᱚᱨᱛᱷᱚᱠ ᱵᱚᱪᱚᱱ ᱠᱟᱱᱟ, ᱟᱭ ᱦᱚᱸ ᱥᱚᱫᱚᱨᱛᱷᱚᱠ ᱵᱚᱪᱚᱱ ᱠᱟᱱᱟ᱾ ᱛᱟᱦᱞᱮ ᱱᱚᱜᱼᱚᱭ ᱡᱟᱦᱟᱸ ᱥᱚᱫᱚᱨᱛᱷᱚᱠ ᱵᱚᱪᱚᱱ, ᱱᱚᱜᱼᱚ ᱱᱚᱝᱠᱟ ᱠᱟᱛᱮ ᱟᱨ ᱟᱨᱚ ᱪᱮᱫ ᱱᱚᱰᱮ ᱥᱟᱢᱟᱱᱱᱚ, ᱡᱮᱢᱚᱱ ᱡᱩᱫᱤ ᱵᱚᱱ ᱧᱮᱞᱟ ᱡᱮ ᱮ ᱟᱨ ᱤ ᱱᱚᱣᱟ ᱠᱤᱱ ᱫᱚ ᱦᱩᱭᱩᱜ ᱠᱟᱱᱟ ᱥᱟᱢᱟᱱᱱᱚ ᱵᱚᱪᱚᱱ᱾ ᱥᱟᱢᱟᱱᱱᱚ ᱵᱚᱪᱚᱱ ᱨᱮᱱᱟᱜ ᱫᱚ ᱥᱟᱵᱡᱮᱠᱴ ᱥᱟᱨᱟᱫᱤᱱ ᱜᱮ ᱪᱮᱫ? ᱵᱮᱯᱯᱚ ᱠᱟᱱᱟ᱾ ᱛᱟᱦᱞᱮ ᱤ ᱵᱚᱪᱚᱱ ᱱᱚᱜᱼᱚᱭ ᱥᱟᱵᱡᱮᱠᱴ ᱵᱚᱱ ᱧᱮᱞ ᱮᱫᱟ, ᱱᱚᱰᱮ ᱦᱚᱸ ᱥᱟᱵᱡᱮᱠᱴ, ᱛᱟᱦᱞᱮ ᱥᱟᱵᱡᱮᱠᱴ ᱫᱚ ᱥᱟᱨᱟ ᱜᱷᱟᱹᱲᱤ ᱜᱮ ᱵᱮᱯᱯᱚ ᱠᱟᱱᱟ᱾ ᱢᱮᱱᱠᱷᱟᱱ ᱡᱟᱦᱟᱸ ᱫᱚ ᱯᱨᱮᱰᱤᱠᱮᱴ, ᱚᱱᱟ ᱫᱚ ᱠᱤᱱᱛᱩ ᱵᱮᱯᱯᱚ ᱦᱚᱸ ᱫᱟᱲᱮᱭᱟᱜᱼᱟ, ᱟᱵᱟᱨ ᱵᱟᱝ ᱦᱚᱸ ᱫᱟᱲᱮᱭᱟᱜᱼᱟ᱾ ᱱᱚᱣᱟ ᱠᱷᱟᱹᱛᱤᱨ ᱜᱮ ᱚᱱᱟ ᱨᱚᱲᱚᱜ ᱠᱟᱱᱟ, ᱤ ᱵᱚᱪᱚᱱ ᱨᱮᱫᱚ ᱯᱨᱮᱰᱤᱠᱮᱴ ᱵᱮᱯᱯᱚ ᱟᱨ ᱮ ᱵᱚᱪᱚᱱ ᱨᱮᱫᱚ ᱵᱟᱝ᱾ ᱚᱱᱟ ᱠᱷᱟᱹᱛᱤᱨ ᱜᱮ ᱚᱱᱟ ᱫᱚ ᱦᱩᱭ ᱦᱚᱸ ᱫᱟᱲᱮᱭᱟᱜᱼᱟ ᱟᱨ ᱵᱟᱝ ᱦᱚᱸ ᱫᱟᱲᱮᱭᱟᱜᱼᱟ, ᱚᱱᱟ ᱠᱟᱛᱷᱟ ᱫᱚ ᱚᱸᱰᱮ ᱵᱮᱣᱦᱟᱨ ᱮᱱᱟ᱾ ᱤᱱᱟᱹ ᱯᱚᱨ ᱟᱵᱚ ᱡᱩᱫᱤ ᱵᱚᱱ ᱧᱮᱞᱟ ᱡᱮ ᱵᱤᱥᱮᱥ ᱵᱚᱪᱚᱱ, ᱵᱤᱥᱮᱥ ᱵᱚᱪᱚᱱ ᱢᱟᱱᱮ ᱪᱮᱫ? ᱟᱭ ᱟᱨ ᱳ ᱵᱚᱪᱚᱱ ᱠᱟᱱᱟ, ᱦᱮᱸ ᱥᱮ? ᱟᱭ ᱟᱨ ᱳ ᱵᱚᱪᱚᱱ ᱫᱚ ᱦᱩᱭᱩᱜ ᱠᱟᱱᱟ ᱵᱤᱥᱮᱥ ᱵᱚᱪᱚᱱ, ᱮ ᱟᱨ ᱤ ᱫᱚ ᱦᱩᱭᱩᱜ ᱠᱟᱱᱟ ᱥᱟᱢᱟᱱᱱᱚ ᱵᱚᱪᱚᱱ᱾ ᱛᱟᱦᱞᱮ ᱵᱤᱥᱮᱥ ᱵᱚᱪᱚᱱ ᱨᱮᱱᱟᱜ ᱫᱚ ᱪᱮᱫ? ᱥᱟᱨᱟᱫᱤᱱ ᱜᱮᱵᱚᱱ ᱧᱮᱞᱟ ᱡᱮ ᱱᱚᱣᱟ ᱠᱤᱱ ᱵᱤᱥᱮᱥ ᱵᱚᱪᱚᱱ ᱨᱮᱱᱟᱜ ᱫᱚ ᱥᱟᱵᱡᱮᱠᱴ ᱢᱮᱱ ᱫᱚ ᱦᱩᱭᱩᱜ ᱠᱟᱱᱟ ᱩᱫᱽᱫᱮᱥᱥᱚ, ᱵᱮᱯᱯᱚ ᱦᱚᱸ ᱫᱟᱲᱮᱭᱟᱜᱼᱟ ᱟᱵᱟᱨ ᱵᱟᱝ ᱦᱚᱸ ᱫᱟᱲᱮᱭᱟᱜᱼᱟ᱾ ᱱᱚᱣᱟ ᱫᱚ ᱵᱷᱩᱞ ᱠᱟᱛᱷᱟ ᱠᱟᱱᱟ᱾ ᱪᱮᱫᱟᱜ ᱥᱮ ᱵᱤᱥᱮᱥ ᱵᱚᱪᱚᱱ ᱨᱮᱱᱟᱜ ᱫᱚ ᱵᱟᱱᱟᱨ ᱨᱮᱱᱟᱜ ᱜᱮ, ᱢᱮᱱᱫᱚ ᱟᱭ ᱵᱚᱪᱚᱱ ᱟᱨ ᱳ ᱵᱚᱪᱚᱱ ᱵᱟᱱᱟᱨ ᱨᱮᱱᱟᱜ ᱜᱮ ᱩᱫᱽᱫᱮᱥᱥᱚ ᱯᱚᱫ ᱫᱚ ᱪᱮᱫ? ᱚᱵᱮᱯᱯᱚ ᱜᱮᱭᱟ᱾ ᱢᱮᱱᱠᱷᱟᱱ ᱡᱟᱦᱟᱸ ᱫᱚ ᱵᱤᱫᱷᱮᱭᱚ ᱯᱚᱫ, ᱚᱱᱟ ᱫᱚ ᱵᱮᱯᱯᱚ ᱦᱚᱸ ᱫᱟᱲᱮᱭᱟᱜᱼᱟ ᱟᱨ ᱵᱟᱝ ᱦᱚᱸ ᱫᱟᱲᱮᱭᱟᱜᱼᱟ᱾ ᱱᱚᱣᱟ ᱠᱷᱟᱹᱛᱤᱨ ᱜᱮ ᱳ ᱵᱚᱪᱚᱱ ᱨᱮᱱᱟᱜ ᱫᱚ ᱪᱮᱫ ᱠᱟᱱᱟ? ᱵᱮᱯᱯᱚ ᱜᱮᱭᱟ᱾ ᱛᱟᱦᱞᱮ ᱱᱚᱣᱟ ᱛᱟᱞᱟ ᱛᱮ᱾ ᱠᱤᱱᱛᱩ ᱚᱱᱟ ᱠᱷᱚᱱ ᱡᱚᱛᱚ ᱠᱷᱚᱱ ᱥᱚᱞᱦᱮ ᱫᱚ ᱟᱵᱚ ᱱᱚᱜᱼᱚ ᱱᱟ ᱠᱟᱛᱷᱟ ᱵᱚᱱ ᱫᱤᱥᱟᱹ ᱫᱚᱦᱚ ᱠᱟᱜᱼᱟ, ᱮᱭᱥᱮ ᱵᱤᱱᱚᱵ ᱠᱟᱛᱷᱟ᱾ ᱛᱟᱦᱞᱮ ᱮᱨᱯᱚᱨᱮ ᱱᱚᱜᱼᱚᱭ ᱡᱟᱦᱟᱸ ᱥᱢᱚᱞ ᱞᱮᱴᱟᱨ ᱱᱚᱰᱮ ᱚᱞ ᱟᱠᱟᱱᱟ, ᱠᱟᱹᱴᱤᱡ ᱚᱠᱠᱷᱚᱨ ᱛᱮ ᱡᱟᱦᱟᱸ ᱚᱞ ᱟᱠᱟᱱᱟ, ᱱᱚᱣᱟ ᱠᱚᱫᱚ ᱦᱩᱭᱩᱜ ᱠᱟᱱᱟ ᱚᱠᱟᱴᱟᱜ ᱯᱚᱫ ᱵᱮᱯᱚᱜᱼᱟ ᱚᱱᱟᱭ ᱩᱫᱩᱜ ᱮᱫᱟ᱾ ᱡᱟᱦᱟᱸ ᱠᱮᱯᱤᱴᱟᱞ ᱛᱮ ᱚᱞ ᱟᱠᱟᱫᱟ ᱚᱱᱟ ᱫᱚ ᱵᱚᱪᱚᱱᱮ ᱩᱫᱩᱜ ᱮᱫᱟ᱾ ᱛᱟᱦᱞᱮ ᱠᱮᱯᱤᱴᱟᱞ ᱟᱠᱷᱚᱨ ᱫᱚᱭ ᱩᱫᱩᱜ ᱮᱫᱟ ᱵᱚᱪᱚᱱ, ᱟᱨ ᱥᱢᱚᱞ ᱞᱮᱴᱟᱨ ᱫᱚᱭ ᱩᱫᱩᱜ ᱮᱫᱟ ᱪᱮᱫ? ᱚᱱᱟ ᱨᱮᱱᱟᱜ ᱚᱠᱟ ᱯᱚᱫ ᱵᱮᱯᱚ᱾ ᱛᱟᱦᱞᱮ ᱮ ᱵᱚᱪᱚᱱ ᱨᱮᱱᱟᱜ ᱫᱚ ᱥᱟᱵᱡᱮᱠᱴ, ᱤ ᱵᱚᱪᱚᱱ ᱨᱮᱱᱟᱜ ᱫᱚ ᱵᱟᱱᱟᱨ ᱜᱮ, ᱡᱮᱦᱮᱛᱩ ᱵᱳᱛᱷ ᱢᱮᱱᱟᱜ ᱟᱠᱟᱫᱟ᱾ ᱟᱭ ᱵᱚᱪᱚᱱ ᱨᱮᱱᱟᱜ ᱫᱚ ᱚᱠᱟ ᱦᱚᱸ ᱵᱟᱝ, ᱟᱨ ᱳ ᱵᱚᱪᱚᱱ ᱨᱮᱱᱟᱜ ᱫᱚ ᱯᱨᱮᱰᱤᱠᱮᱴ᱾ ᱛᱟᱦᱞᱮ ᱱᱚᱜᱼᱚ ᱱᱟ ᱟᱹᱲᱟᱹ ᱛᱟᱞᱟᱛᱮ ᱟᱵᱚ ᱚᱠᱟ ᱵᱚᱪᱚᱱ ᱨᱮᱱᱟᱜ ᱚᱠᱟ ᱯᱚᱫ ᱵᱮᱯᱚ ᱟᱵᱚ ᱯᱩᱨᱟᱹᱯᱩᱨᱤ ᱵᱚᱱ ᱵᱩᱡᱷᱟᱹᱣ ᱫᱟᱲᱮᱭᱟᱜᱼᱟ᱾ ᱢᱤᱫᱴᱟᱝ ᱫᱟᱹᱭᱠᱟᱹ ᱵᱚᱱ ᱧᱮᱞ ᱞᱮᱜᱮ᱾ ᱥᱟᱱᱟᱢ ᱯᱟᱹᱴᱷᱩᱣᱟᱹ ᱠᱚ ᱦᱩᱭᱩᱜ ᱠᱟᱱᱟ ᱥᱚᱛ᱾ ᱱᱚᱜᱼᱚᱭ ᱡᱟᱦᱟᱸ ᱱᱚᱣᱟᱴᱟᱜ ᱫᱟᱹᱭᱠᱟᱹ ᱡᱮ ᱥᱟᱱᱟᱢ ᱯᱟᱹᱴᱷᱩᱣᱟᱹ ᱠᱚ ᱦᱩᱭᱩᱜ ᱠᱟᱱᱟ ᱥᱚᱛ᱾ ᱱᱚᱜᱼᱚᱭ ᱡᱟᱦᱟᱸ ᱥᱟᱱᱟᱢ, ᱥᱟᱱᱟᱢ ᱢᱮᱱᱛᱮ ᱫᱚ ᱱᱩᱠᱩ ᱯᱟᱹᱴᱷᱩᱣᱟᱹ ᱠᱚᱣᱟᱜ ᱯᱩᱨᱟᱹ ᱯᱚᱨᱤᱢᱟᱱ ᱱᱚᱰᱮ ᱥᱚᱫᱚᱨ ᱢᱮᱱᱟᱜ ᱟᱠᱟᱫᱟ᱾ ᱱᱚᱣᱟ ᱫᱚ ᱦᱩᱭᱩᱜ ᱠᱟᱱᱟ ᱥᱟᱵᱡᱮᱠᱴ, ᱱᱚᱣᱟ ᱫᱚ ᱦᱩᱭᱩᱜ ᱠᱟᱱᱟ ᱠᱣᱟᱱᱴᱤᱴᱤ, ᱟᱨ ᱱᱚᱣᱟ ᱫᱚ ᱦᱩᱭᱩᱜ ᱠᱟᱱᱟ ᱯᱨᱮᱰᱤᱠᱮᱴ᱾ ᱱᱚᱜᱼᱚᱭ ᱡᱮ ᱱᱚᱰᱮ ᱥᱟᱱᱟᱢ ᱯᱟᱹᱴᱷᱩᱣᱟᱹ ᱠᱚ ᱦᱩᱭᱩᱜ ᱠᱟᱱᱟ ᱥᱚᱛ, ᱛᱟᱦᱞᱮ ᱱᱚᱰᱮ ᱥᱟᱱᱟᱢ ᱯᱟᱹᱴᱷᱩᱣᱟᱹ, ᱩᱱᱠᱩ ᱯᱟᱹᱴᱷᱩᱣᱟᱹ ᱠᱚᱣᱟᱜ ᱯᱩᱨᱟᱹ ᱯᱚᱨᱤᱢᱟᱱ ᱥᱚᱫᱚᱨ ᱟᱠᱟᱱ ᱠᱷᱟᱹᱛᱤᱨ ᱱᱚᱜᱼᱚ ᱱᱟ ᱮ ᱵᱚᱪᱚᱱ ᱨᱮᱱᱟᱜ ᱥᱟᱵᱡᱮᱠᱴ ᱫᱚ ᱪᱤᱠᱟᱹ ᱵᱮᱯᱚ ᱟᱠᱟᱱᱟ᱾ ᱢᱮᱱᱠᱷᱟᱱ ᱮ ᱵᱚᱪᱚᱱ ᱨᱮᱱᱟᱜ ᱚᱵᱡᱮᱠᱴ ᱡᱟᱦᱟᱸ ᱢᱮᱱᱟᱜ ᱟᱠᱟᱫᱟ, ᱢᱮᱱ ᱫᱚ ᱦᱩᱭᱩᱜ ᱠᱟᱱᱟ ᱯᱨᱮᱰᱤᱠᱮᱴ ᱡᱟᱦᱟᱸ ᱢᱮᱱᱟᱜᱼᱟ, ᱱᱚᱣᱟ ᱫᱚ ᱵᱟᱝ ᱵᱮᱯᱚ ᱞᱮᱱᱟ᱾ ᱪᱮᱫᱟᱜ? ᱢᱮᱱᱠᱷᱟᱱ ᱱᱚᱜᱼᱚ ᱱᱚᱰᱮ ᱡᱟᱦᱟᱸᱭ ᱯᱟᱹᱴᱷᱩᱣᱟᱹ ᱢᱮᱱᱟᱜ ᱠᱚᱣᱟ, ᱱᱩᱠᱩ ᱯᱟᱹᱴᱷᱩᱣᱟᱹ ᱵᱟᱫ ᱛᱮᱦᱚᱸ ᱫᱷᱟᱹᱨᱛᱤ ᱨᱮᱫᱚ ᱟᱨᱚ ᱢᱟᱹᱱᱢᱤ ᱢᱮᱱᱟᱜ ᱠᱚᱣᱟ᱾ ᱱᱩᱜᱼᱩ ᱱᱩᱠᱩ ᱢᱟᱹᱱᱢᱤ ᱛᱚ ᱥᱚᱛ ᱠᱚ ᱦᱩᱭ ᱫᱟᱲᱮᱭᱟᱜᱼᱟ᱾ ᱠᱷᱟᱹᱞᱤ ᱯᱟᱹᱴᱷᱩᱣᱟᱹ ᱜᱮ ᱥᱚᱛ ᱠᱟᱱᱟ ᱠᱚ, ᱱᱚᱣᱟ ᱛᱚ ᱵᱟᱝ ᱠᱟᱱᱟ᱾ ᱛᱟᱦᱞᱮ ᱱᱚᱜᱼᱚᱭ ᱡᱮ ᱫᱷᱟᱹᱨᱛᱤ ᱨᱮ ᱟᱨᱦᱚᱸ ᱢᱟᱹᱱᱢᱤ ᱢᱮᱱᱟᱜ ᱠᱚᱣᱟ, ᱢᱮᱱᱠᱷᱟᱱ ᱩᱱᱠᱩ ᱢᱟᱹᱱᱢᱤ ᱠᱚᱣᱟᱜ ᱥᱚᱛ ᱠᱟᱛᱷᱟ ᱱᱚᱰᱮ ᱵᱟᱝ ᱨᱚᱲ ᱟᱠᱟᱱᱟ, ᱮᱠᱮᱱ ᱯᱟᱹᱴᱷᱩᱣᱟᱹ ᱠᱚᱣᱟᱜ ᱜᱮ᱾ ᱛᱟᱦᱞᱮ ᱥᱟᱱᱟᱢ ᱯᱟᱹᱴᱷᱩᱣᱟᱹ ᱠᱚᱣᱟᱜ ᱨᱚᱲ ᱟᱠᱟᱱ ᱠᱷᱟᱹᱛᱤᱨ ᱛᱮ ᱱᱚᱰᱮ ᱫᱚ ᱯᱟᱹᱴᱷᱩᱣᱟᱹ ᱡᱟᱦᱟᱸᱭ ᱩᱫᱽᱫᱮᱥᱥᱚ ᱯᱚᱫ, ᱩᱱᱤ ᱜᱮ ᱵᱮᱯᱚ ᱟᱠᱟᱱᱟ᱾ ᱢᱮᱱᱠᱷᱟᱱ ᱥᱚᱛ ᱫᱚ ᱯᱟᱹᱴᱷᱩᱣᱟᱹ ᱵᱟᱫ ᱠᱟᱛᱮ ᱨᱮᱦᱚᱸ ᱮᱴᱟᱜ ᱦᱚᱲ ᱦᱚᱸᱠᱚ ᱫᱟᱲᱮᱭᱟᱜᱼᱟ, ᱥᱚᱛ ᱦᱩᱭ ᱫᱟᱲᱮᱭᱟᱜᱼᱟ ᱠᱚ᱾ ᱱᱩᱠᱩᱣᱟᱜ ᱵᱟᱝ ᱨᱚᱲ ᱟᱠᱟᱱ ᱠᱷᱟᱹᱛᱤᱨ ᱚᱸᱰᱮᱱᱟᱜ ᱵᱤᱫᱷᱮᱭᱚ ᱯᱚᱫ ᱫᱚ ᱠᱤᱱᱛᱩ ᱚᱵᱮᱯᱚ ᱜᱮᱭᱟ᱾ ᱴᱷᱤᱠ ᱚᱱᱠᱟᱜᱮ ᱱᱚᱜᱼᱚ ᱱᱚᱰᱮ ᱡᱟᱦᱟᱸ ᱤ ᱵᱚᱪᱚᱱ ᱵᱚᱱ ᱧᱮᱞ ᱧᱟᱢ ᱮᱫᱟ, ᱤ ᱵᱚᱪᱚᱱ ᱨᱮᱫᱚ ᱚᱱᱠᱟᱜᱮ ᱩᱱᱤ ᱩᱱᱤ ᱫᱚ ᱩᱫᱽᱫᱮᱥᱥᱚ ᱟᱨ ᱵᱤᱫᱷᱮᱭᱚᱣᱟᱜ ᱵᱟᱱᱟᱨ ᱯᱚᱨᱤᱢᱟᱱ ᱜᱮ ᱠᱤᱱᱛᱩᱭ ᱥᱚᱫᱚᱨ ᱛᱟᱭᱟ᱾ ᱵᱟᱱᱟᱨ ᱯᱚᱨᱤᱢᱟᱱ ᱨᱮᱱᱟᱜ ᱩᱫᱽᱫᱮᱥᱥᱚ ᱵᱤᱫᱷᱮᱭᱚᱣᱟᱜ ᱵᱮᱠᱛᱚᱨᱛᱷᱚ ᱜᱮᱭ ᱥᱚᱫᱚᱨᱟ᱾ ᱚᱱᱟ ᱠᱷᱟᱹᱛᱤᱨ ᱜᱮ ᱤ ᱵᱚᱪᱚᱱ ᱫᱚ ᱵᱟᱱᱟᱨ ᱯᱚᱫ ᱵᱮᱯᱯᱚ᱾ ᱟᱭ ᱵᱚᱪᱚᱱ, ᱟᱭ ᱵᱚᱪᱚᱱ ᱫᱚ ᱦᱩᱭᱩᱜ ᱠᱟᱱᱟ ᱱᱚᱝᱠᱟᱱ ᱢᱤᱫᱴᱟᱝ ᱵᱚᱪᱚᱱ, ᱡᱟᱦᱟᱸ ᱵᱚᱪᱚᱱ ᱫᱚ ᱩᱫᱽᱫᱮᱥᱥᱚ ᱟᱨ ᱵᱤᱫᱷᱮᱭᱚ ᱚᱠᱚᱭ ᱠᱤᱱᱟᱜ ᱜᱮ ᱩᱱᱠᱤᱱᱟᱜ ᱯᱩᱨᱟᱹᱯᱩᱨᱤ ᱵᱮᱠᱛᱚᱨᱛᱷᱚ ᱫᱚ ᱠᱤᱱᱛᱩ ᱵᱟᱭ ᱥᱚᱫᱚᱨᱟ᱾ ᱢᱮᱱᱫᱚ ᱵᱟᱱᱟᱨ ᱜᱮ ᱥᱮᱫ ᱥᱮᱜᱮ ᱟᱫᱚᱢ ᱟᱫᱚᱢ᱾ ᱚᱱᱮ ᱚᱱᱟ ᱠᱷᱟᱹᱛᱤᱨ ᱟᱱᱛᱮ ᱚᱱᱟ ᱟᱭ ᱵᱚᱪᱚᱱ ᱨᱮᱱᱟᱜ ᱫᱚ ᱚᱠᱟ ᱯᱚᱫ ᱦᱚᱸ ᱵᱮᱯᱯᱚ ᱵᱟᱝ ᱠᱟᱱᱟ᱾ ᱳ ᱵᱚᱪᱚᱱ ᱡᱩᱫᱤ ᱵᱚᱱ ᱧᱮᱞᱟ, ᱳ ᱵᱚᱪᱚᱱ ᱫᱚ ᱪᱮᱫ ᱮ ᱪᱤᱠᱟᱹᱭᱟ? ᱳ ᱵᱚᱪᱚᱱ ᱫᱚ ᱮᱠᱢᱟᱛᱨᱚ ᱩᱱᱤ ᱵᱤᱫᱷᱮᱭᱚ ᱯᱚᱫᱟᱜ ᱜᱮ ᱯᱩᱨᱟᱹᱯᱩᱨᱤ ᱢᱤᱫᱴᱟᱝ ᱵᱮᱠᱛᱚᱨᱛᱷᱚᱭ ᱥᱚᱫᱚᱨᱟ᱾ ᱚᱱᱟ ᱠᱷᱟᱹᱛᱤᱨ ᱜᱮ ᱳ ᱵᱚᱪᱚᱱ ᱫᱚ ᱵᱤᱫᱷᱮᱭᱚ ᱯᱚᱫ ᱵᱮᱯᱯᱚ, ᱢᱮᱱᱠᱷᱟᱱ ᱩᱫᱽᱫᱮᱥᱥᱚ ᱯᱚᱫ ᱫᱚ ᱵᱟᱝ᱾ ᱛᱟᱦᱞᱮ ᱟᱵᱚ ᱵᱷᱟᱜᱮ ᱴᱷᱤᱠ ᱵᱚᱱ ᱫᱤᱥᱟᱹ ᱠᱟᱜᱼᱟ ᱡᱮ ᱚᱠᱟ ᱯᱚᱫ, ᱢᱟᱱᱮ ᱱᱤᱨᱚᱯᱮᱠᱠᱷᱚ ᱵᱚᱪᱚᱱ ᱡᱟᱦᱟᱸ ᱯᱩᱱᱭᱟ ᱦᱮᱱᱟᱜ ᱛᱟᱵᱚᱱᱟ, ᱚᱱᱟ ᱯᱩᱱᱭᱟ ᱵᱚᱪᱚᱱ ᱚᱠᱟᱴᱟᱜ ᱯᱚᱫ ᱵᱮᱯᱯᱚ, ᱚᱠᱟ ᱵᱚᱪᱚᱱ ᱨᱮᱱᱟᱜ, ᱚᱱᱟ ᱫᱚ ᱱᱚᱜᱼᱚ ᱱᱟ ᱮᱥᱮᱵᱤᱱᱚᱠ ᱠᱟᱛᱷᱟ ᱟᱵᱚ ᱵᱷᱟᱜᱮ ᱴᱷᱤᱠ ᱵᱚᱱ ᱫᱤᱥᱟᱹ ᱫᱚᱦᱚ ᱠᱟᱜ ᱠᱷᱟᱱ ᱜᱮ ᱱᱚᱰᱮ ᱠᱷᱚᱱ ᱟᱵᱚ ᱱᱚᱣᱟ ᱫᱚ ᱟᱹᱰᱤ ᱥᱚᱞᱦᱮ ᱛᱮᱵᱚᱱ ᱫᱟᱲᱮᱭᱟᱜᱼᱟ᱾ ᱛᱟᱦᱞᱮ ᱢᱤᱫᱴᱟᱝ ᱵᱚᱪᱚᱱ ᱨᱮᱱᱟᱜ ᱚᱠᱟ ᱯᱚᱫ ᱵᱮᱯᱯᱚ, ᱱᱚᱣᱟ ᱫᱚ ᱚᱱᱟ ᱮᱥᱮᱵᱤᱱᱚᱠ ᱟᱹᱲᱟᱹ ᱛᱟᱞᱟᱛᱮ ᱟᱵᱚ ᱟᱹᱰᱤ ᱥᱚᱞᱦᱮ ᱛᱮᱵᱚᱱ ᱫᱟᱲᱮᱭᱟᱜᱼᱟ᱾ ᱱᱤᱛ ᱫᱚᱵᱚᱱ ᱧᱮᱞ ᱞᱮᱜᱮ ᱚᱱᱟ ᱡᱟᱦᱟᱸ ᱯᱩᱱᱭᱟ ᱱᱤᱨᱚᱯᱮᱠᱠᱷᱚ ᱵᱚᱪᱚᱱ ᱵᱚᱱ ᱞᱟᱹᱭᱫᱟ, ᱮ, ᱤ, ᱟᱭ, ᱳ, ᱮ, ᱤ, ᱟᱭ, ᱳ᱾ ᱱᱚᱜᱼᱚ ᱱᱟ ᱯᱩᱱᱭᱟ ᱵᱚᱪᱚᱱ ᱨᱮᱱᱟᱜ ᱢᱤᱫᱴᱟᱝ ᱠᱟᱛᱮ ᱫᱟᱹᱭᱠᱟᱹ ᱵᱚᱱ ᱮᱢ ᱞᱮᱜᱮ ᱟᱨ ᱚᱱᱟ ᱚᱠᱟ ᱯᱚᱫ ᱵᱮᱯᱯᱚ ᱚᱱᱟ ᱥᱮᱫ ᱠᱟᱛᱷᱟ ᱵᱚᱱ ᱜᱟᱞᱚᱪ ᱞᱮᱜᱮ᱾ ᱯᱳᱭᱞᱳ ᱨᱮᱱᱟᱜ ᱥᱟᱱᱟᱢ ᱢᱟᱹᱱᱢᱤ ᱠᱚ ᱦᱩᱭᱩᱜ ᱠᱟᱱᱟ ᱢᱚᱨᱚᱱᱥᱤᱞ᱾ ᱱᱤᱛ ᱵᱚᱱ ᱧᱮᱞᱟ ᱡᱮ ᱱᱚᱣᱟ ᱫᱚ ᱯᱚᱨᱤᱢᱟᱱ ᱠᱟᱱᱟ, ᱱᱚᱣᱟ ᱫᱚ ᱩᱫᱽᱫᱮᱥᱥᱚ ᱠᱟᱱᱟ, ᱱᱚᱣᱟ ᱫᱚ ᱠᱳᱣᱟᱱᱴᱤᱴᱤ ᱠᱟᱱᱟ, ᱟᱨ ᱱᱚᱣᱟ ᱫᱚ ᱦᱩᱭᱩᱜ ᱠᱟᱱᱟ ᱵᱤᱫᱷᱮᱭᱚ᱾ ᱛᱟᱦᱞᱮ ᱱᱚᱣᱟ ᱫᱚ ᱟᱵᱚ ᱯᱨᱮᱰᱤᱠᱮᱴ ᱟᱨ ᱱᱚᱣᱟ ᱫᱚ ᱟᱵᱚ ᱥᱟᱵᱡᱮᱠᱴ ᱵᱚᱱ ᱞᱟᱹᱭᱫᱟ᱾ ᱛᱟᱦᱞᱮ ᱚᱱᱟᱠᱤᱱ ᱵᱟᱨᱭᱟ ᱵᱷᱤᱛᱤᱨ ᱨᱮ ᱱᱚᱜᱼᱚ ᱱᱚᱰᱮ ᱡᱟᱦᱟᱸ ᱚᱞ ᱟᱠᱟᱱᱟ ᱡᱮ ᱥᱟᱱᱟᱢ ᱢᱟᱹᱱᱢᱤ ᱠᱚ ᱦᱩᱭᱩᱜ ᱠᱟᱱᱟ ᱵᱚᱨᱚᱱᱥᱤᱞ, ᱱᱚᱣᱟ ᱫᱚ ᱪᱮᱫ ᱠᱟᱱᱟ? ᱱᱚᱣᱟ ᱫᱚ ᱮ ᱵᱚᱪᱚᱱ ᱠᱟᱱᱟ᱾ ᱛᱚ ᱪᱤᱠᱟᱹᱛᱮ ᱮ ᱵᱚᱪᱚᱱ ᱦᱩᱭᱱᱟ, ᱱᱚᱣᱟ ᱫᱚ ᱱᱟᱜ ᱠᱷᱟᱱ ᱛᱟᱭᱚᱢ ᱫᱟᱨᱟᱢ ᱨᱮ ᱟᱵᱚ ᱵᱚᱱ ᱥᱮᱬᱟᱭᱟ ᱠᱤᱪᱷᱩᱜᱟᱱ ᱟᱹᱨᱤ ᱛᱟᱞᱟᱛᱮ᱾ ᱱᱤᱛᱚᱜ ᱟᱵᱚ ᱱᱚᱣᱟ ᱜᱮᱵᱚᱱ ᱫᱤᱥᱟᱹᱭᱟ, ᱱᱚᱣᱟ ᱫᱚ ᱮ ᱵᱚᱪᱚᱱ ᱠᱟᱱᱟ᱾ ᱛᱟᱦᱞᱮ ᱮ ᱵᱚᱪᱚᱱ ᱨᱮᱱᱟᱜ ᱟᱵᱚ ᱮᱱᱟᱱ ᱵᱚᱱ ᱞᱟᱹᱭ ᱛᱟᱦᱮᱱᱟ ᱡᱮ ᱪᱮᱫ? ᱚᱱᱟ ᱫᱚ AS ᱢᱮᱱ ᱫᱚ ᱦᱩᱭᱩᱜ ᱠᱟᱱᱟ ᱥᱟᱵᱡᱮᱠᱴ᱾ ᱛᱚ ᱪᱮᱫᱟᱜ? ᱛᱚ ᱱᱚᱜᱼᱚᱭ ᱡᱮ ᱥᱟᱱᱟᱢ, ᱛᱚ ᱥᱟᱱᱟᱢ ᱢᱟᱹᱱᱢᱤ ᱠᱚᱣᱟᱜ ᱯᱚᱨᱤᱢᱟᱱ ᱥᱚᱫᱚᱨ ᱟᱠᱟᱱᱟ, ᱢᱮᱱᱠᱷᱟᱱ ᱱᱚᱜᱼᱚ ᱱᱚᱰᱮ ᱡᱟᱦᱟᱸ ᱢᱚᱨᱚᱱᱥᱤᱞ ᱠᱟᱛᱷᱟ ᱥᱤᱠᱟᱹᱨ ᱦᱩᱭ ᱟᱠᱟᱱᱟ, ᱱᱚᱣᱟ ᱢᱚᱨᱚᱱᱥᱤᱞ ᱫᱚ ᱢᱟᱹᱱᱢᱤ ᱪᱷᱟᱰᱟ ᱫᱷᱟᱹᱨᱛᱤ ᱨᱮ ᱟᱨᱦᱚᱸ ᱟᱭᱢᱟ ᱞᱮᱠᱟᱱ ᱡᱤᱵᱽᱼᱡᱤᱭᱟᱹᱞᱤ ᱢᱮᱱᱟᱜ ᱠᱚᱣᱟ, ᱱᱩᱠᱩ ᱦᱚᱸ ᱠᱤᱱᱛᱩ ᱢᱚᱨᱚᱱᱥᱤᱞ ᱠᱟᱱᱟ ᱠᱚ᱾ ᱛᱟᱦᱞᱮ ᱩᱱᱠᱩ ᱠᱚᱣᱟᱜ ᱢᱚᱨᱚᱱᱥᱤᱞ ᱠᱟᱛᱷᱟ ᱫᱚ ᱱᱚᱰᱮ ᱵᱟᱝ ᱢᱮᱱ ᱟᱠᱟᱱᱟ, ᱮᱠᱢᱟᱛᱨᱚ ᱚᱠᱚᱭ ᱠᱚ? ᱡᱮ ᱱᱚᱰᱮ ᱫᱚ ᱢᱟᱹᱱᱢᱤ ᱠᱚ ᱜᱮ᱾ ᱚᱱᱟᱛᱮ ᱱᱚᱣᱟ ᱮ ᱵᱚᱪᱚᱱ ᱨᱮᱱᱟᱜ ᱩᱫᱽᱫᱮᱥᱥᱚ ᱯᱚᱫ ᱜᱮ ᱪᱮᱫ ᱥᱮ ᱥᱟᱵᱡᱮᱠᱴ ᱜᱮ ᱵᱮᱯᱚ ᱠᱟᱱᱟ, ᱵᱤᱫᱷᱮᱭᱚ ᱫᱚ ᱵᱟᱝ᱾ ᱤᱱᱟᱹ ᱯᱚᱨᱮ ᱤ ᱵᱚᱪᱚᱱ, ᱤ ᱵᱚᱪᱚᱱ ᱵᱚᱱ ᱧᱮᱞ ᱞᱮᱜᱮ᱾ ᱤ ᱵᱚᱪᱚᱱ ᱫᱚ ᱦᱩᱭᱩᱜ ᱠᱟᱱᱟ ᱚᱠᱚᱭ ᱚᱠᱚᱭ ᱢᱟᱹᱱᱢᱤ ᱜᱮ ᱵᱟᱝ ᱠᱟᱱᱟ ᱠᱚ, ᱥᱩᱠᱷᱤ᱾ ᱱᱚᱣᱟ ᱫᱚ ᱟᱵᱚ ᱤ ᱵᱚᱪᱚᱱ ᱠᱟᱱᱟ᱾ ᱟᱵᱚ ᱤ ᱵᱚᱪᱚᱱ ᱵᱚᱱ ᱧᱮᱞ ᱞᱮᱠᱷᱟᱱ ᱪᱮᱫ ᱵᱚᱱ ᱧᱮᱞᱟ? ᱡᱮ B ᱢᱟᱱᱮ ᱫᱚ ᱦᱩᱭᱩᱜ ᱠᱟᱱᱟ ᱵᱳᱛᱷ, ᱵᱟᱱᱟᱨ᱾ ᱛᱟᱦᱞᱮ ᱚᱠᱚᱭ ᱢᱟᱹᱱᱢᱤ ᱜᱮ ᱵᱟᱝ ᱠᱟᱱᱟ ᱠᱚ ᱥᱩᱠᱷᱤ᱾ ᱱᱚᱜᱼᱚᱭ ᱡᱮ ᱱᱚᱰᱮ ᱢᱟᱹᱱᱢᱤ ᱟᱨ ᱱᱚᱜᱼᱚ ᱱᱚᱰᱮ ᱡᱮ ᱥᱩᱠᱷᱤ, ᱛᱟᱦᱞᱮ ᱫᱷᱟᱹᱨᱛᱤ ᱨᱮ ᱡᱟᱦᱟᱸ ᱛᱤᱱᱟᱹᱜ ᱢᱟᱹᱱᱢᱤ ᱢᱮᱱᱟᱜ ᱟᱠᱟᱫ ᱠᱚ, ᱚᱠᱚᱭ ᱢᱟᱹᱱᱢᱤ ᱜᱮ ᱥᱩᱠᱷᱤ ᱵᱟᱝ ᱠᱟᱱᱟ ᱠᱚ, ᱱᱚᱣᱟ ᱚᱸᱰᱮ ᱥᱚᱫᱚᱨ ᱟᱠᱟᱱᱟ᱾ ᱢᱮᱱᱫᱚ ᱪᱮᱫ? ᱡᱮ ᱡᱟᱦᱟᱸ ᱛᱤᱱᱟᱹᱜ ᱢᱟᱹᱱᱢᱤ ᱢᱮᱱᱟᱜ ᱠᱚ, ᱚᱠᱚᱭ ᱦᱚᱸ ᱥᱩᱠᱷᱤ ᱫᱚ ᱵᱟᱝ ᱠᱟᱱᱟ ᱠᱚ᱾ ᱛᱟᱦᱞᱮ ᱯᱩᱨᱟᱹ ᱯᱚᱨᱤᱢᱟᱱ ᱜᱮ, ᱛᱟᱦᱞᱮ ᱯᱩᱨᱟᱹ ᱡᱟᱦᱟᱸ ᱛᱤᱱᱟᱹᱜ ᱢᱟᱹᱱᱢᱤ ᱫᱷᱟᱹᱨᱛᱤ ᱨᱮᱱ ᱡᱚᱛᱚ ᱦᱚᱲ ᱠᱚᱣᱟᱜ ᱠᱟᱛᱷᱟ ᱜᱮ ᱱᱚᱰᱮ ᱫᱚ ᱨᱚᱲ ᱟᱠᱟᱱᱟ᱾ ᱚᱱᱮ ᱚᱱᱟ ᱠᱷᱟᱹᱛᱤᱨ ᱜᱮ ᱤ ᱵᱚᱪᱚᱱ ᱨᱮᱱᱟᱜ ᱫᱚ ᱪᱮᱫ? ᱵᱟᱱᱟᱨ ᱯᱚᱫ ᱵᱮᱯᱚ, ᱩᱫᱽᱫᱮᱥᱥᱚ ᱯᱚᱫ ᱦᱚᱸ ᱟᱨ ᱵᱤᱫᱷᱮᱭᱚ ᱯᱚᱫ ᱦᱚᱸ᱾ ᱤᱱᱟᱹ ᱯᱚᱨᱮ ᱟᱭ ᱵᱚᱪᱚᱱ ᱵᱚᱱ ᱧᱮᱞᱟ᱾ ᱟᱫᱚᱢ ᱟᱫᱚᱢ ᱢᱟᱹᱱᱢᱤ ᱠᱚ ᱦᱩᱭᱩᱜ ᱠᱟᱱᱟ ᱥᱩᱠᱷᱤ, ᱱᱚᱣᱟ ᱫᱚ ᱟᱭ ᱵᱚᱪᱚᱱ᱾ ᱛᱟᱦᱞᱮ ᱱᱚᱰᱮ ᱵᱚᱱ ᱧᱮᱞᱟ ᱡᱮ ᱯᱚᱨᱤᱢᱟᱱ ᱫᱚ ᱦᱩᱭᱩᱜ ᱠᱟᱱᱟ ᱪᱮᱫ? ᱟᱫᱚᱢ ᱟᱫᱚᱢ᱾ ᱛᱟᱦᱞᱮ ᱯᱩᱨᱟᱹ ᱫᱚ ᱵᱟᱝ᱾ ᱩᱫᱽᱫᱮᱥᱥᱚ ᱢᱟᱹᱱᱢᱤ, ᱱᱚᱰᱮ ᱥᱚᱫᱚᱨᱛᱷᱚᱠ ᱵᱚᱪᱚᱱ ᱟᱨ ᱥᱩᱠᱷᱤ᱾ ᱛᱟᱦᱞᱮ ᱱᱚᱜᱼᱚ ᱱᱚᱰᱮ ᱡᱟᱦᱟᱸ ᱛᱤᱱᱟᱹᱜ ᱢᱟᱹᱱᱢᱤ ᱦᱮᱱᱟᱜ ᱠᱚᱣᱟ, ᱱᱩᱠᱩ ᱢᱟᱹᱱᱢᱤ ᱠᱚᱣᱟᱜ ᱪᱮᱫ ᱥᱚᱫᱚᱨᱚᱜ ᱠᱟᱱᱟ? ᱡᱮ ᱥᱩᱠᱷᱤ᱾ ᱠᱤᱱᱛᱩ ᱪᱮᱫ? ᱡᱷᱚᱛᱚ ᱢᱟᱹᱱᱢᱤ ᱫᱚ ᱵᱟᱝᱟ, ᱥᱟᱱᱟᱢ ᱢᱟᱹᱱᱢᱤ ᱫᱚ ᱵᱟᱠᱚ ᱥᱩᱠᱷᱤᱭᱟ᱾ ᱩᱱᱠᱩ ᱡᱟᱦᱟᱸ ᱛᱤᱱᱟᱹᱜ ᱢᱟᱹᱱᱢᱤ ᱢᱮᱱᱟᱜ ᱠᱚᱣᱟ ᱫᱷᱟᱹᱨᱛᱤ ᱨᱮ, ᱩᱱᱠᱩ ᱢᱟᱹᱱᱢᱤ ᱵᱷᱤᱛᱨᱤ ᱨᱮ ᱠᱤᱪᱷᱩ ᱯᱚᱨᱤᱢᱟᱱ ᱪᱤᱠᱟᱹ ᱩᱱᱠᱩ ᱥᱩᱠᱷᱤᱭᱟᱠᱚ᱾ ᱛᱟᱦᱞᱮ ᱱᱚᱜᱼᱚᱱᱟ ᱟᱭ ᱵᱚᱪᱚᱱ ᱨᱮ ᱪᱮᱫ ᱧᱮᱞᱚᱜ ᱠᱟᱱᱟ? ᱡᱮ ᱩᱫᱽᱫᱮᱥᱥᱚ ᱟᱨ ᱵᱤᱫᱷᱮᱭᱚ ᱤᱫᱤ ᱠᱟᱛᱮ ᱯᱩᱨᱟᱹᱯᱩᱨᱤ ᱯᱚᱨᱤᱢᱟᱱ ᱥᱮ ᱯᱩᱨᱟᱹᱯᱩᱨᱤ ᱵᱮᱠᱛᱚᱨᱛᱷᱚ ᱵᱟᱭ ᱥᱚᱫᱚᱨ ᱟᱠᱟᱫ ᱠᱷᱟᱹᱛᱤᱨ ᱛᱮ ᱱᱚᱣᱟ ᱟᱭ ᱵᱚᱪᱚᱱ ᱨᱮᱫᱚ ᱪᱮᱫ ᱧᱮᱞᱚᱜ ᱠᱟᱱᱟ? ᱩᱫᱽᱫᱮᱥᱥᱚ ᱟᱨ ᱵᱤᱫᱷᱮᱭᱚ ᱚᱠᱟᱴᱟᱜ ᱜᱮ ᱵᱮᱯᱯᱚ ᱵᱟᱝ ᱠᱟᱱᱟ, ᱚᱱᱟᱛᱮ N᱾ ᱦᱩᱭᱱᱟ᱾ ᱤᱱᱟᱹ ᱯᱚᱨᱮ ᱟᱵᱚ ᱪᱮᱫ ᱵᱚᱱ ᱧᱮᱞᱟ? ᱡᱮ ᱳ ᱵᱚᱪᱚᱱ ᱫᱚ ᱦᱩᱭᱩᱜ ᱠᱟᱱᱟ ᱪᱮᱫ? ᱯᱨᱮᱰᱤᱠᱮᱴ᱾ ᱵᱚᱪᱚᱱ ᱯᱨᱮᱰᱤᱠᱮᱴ ᱡᱩᱫᱤ ᱟᱵᱚ ᱵᱚᱱ ᱧᱮᱞᱟ ᱡᱮ ᱟᱫᱚᱢ ᱟᱫᱚᱢ ᱢᱟᱹᱱᱢᱤ ᱵᱟᱝ ᱠᱟᱱᱟ ᱠᱚ ᱥᱩᱠᱷᱤ᱾ ᱱᱚᱣᱟ ᱫᱚ ᱦᱩᱭᱩᱜ ᱠᱟᱱᱟ ᱪᱮᱫ? ᱟᱵᱚᱣᱟᱜ ᱳ ᱵᱚᱪᱚᱱ᱾ ᱱᱚᱣᱟ ᱫᱚ ᱳ ᱵᱚᱪᱚᱱ᱾ ᱛᱟᱦᱞᱮ ᱟᱫᱚᱢ ᱟᱫᱚᱢ ᱢᱟᱹᱱᱢᱤ ᱵᱟᱝ ᱠᱟᱱᱟ ᱠᱚ ᱥᱩᱠᱷᱤ᱾ ᱯᱚᱨᱤᱢᱟᱱ ᱫᱚ ᱪᱮᱫ? ᱟᱫᱚᱢ ᱟᱫᱚᱢ᱾ ᱛᱟᱦᱞᱮ ᱯᱩᱨᱟᱹ ᱫᱚ ᱵᱟᱝ ᱠᱟᱱᱟ᱾ ᱛᱟᱦᱞᱮ ᱡᱮᱦᱮᱛᱩ ᱢᱟᱹᱱᱢᱤ ᱠᱚᱣᱟᱜ ᱯᱩᱨᱟᱹ ᱯᱚᱨᱤᱢᱟᱱ ᱵᱟᱝ ᱥᱚᱫᱚᱨ ᱟᱠᱟᱱᱟ, ᱚᱱᱟ ᱠᱷᱟᱹᱛᱤᱨ ᱜᱮ ᱪᱮᱫ? ᱩᱫᱽᱫᱮᱥᱥᱚ ᱯᱚᱫ ᱫᱚ ᱵᱮᱯᱯᱚ ᱵᱟᱝ ᱠᱟᱱᱟ, ᱚᱸᱰᱮ ᱢᱮᱱᱟᱜᱼᱟ ᱯᱨᱮᱰᱤᱠᱮᱴ, ᱢᱮᱱᱠᱷᱟᱱ ᱥᱩᱠᱷᱤ᱾ ᱱᱚᱰᱮ ᱫᱚ ᱪᱮᱫ ᱢᱮᱱᱟᱜᱼᱟ? ᱥᱩᱠᱷᱤ᱾ ᱛᱟᱦᱞᱮ ᱥᱩᱠᱷᱤ ᱫᱚ ᱢᱟᱹᱱᱢᱤ ᱵᱚᱫᱚᱞ ᱛᱮ ᱮᱴᱟᱜ ᱠᱚ ᱦᱚᱸᱠᱚ ᱥᱩᱠᱷᱤ ᱫᱟᱲᱮᱭᱟᱜᱼᱟ, ᱢᱮᱱᱫᱚ ᱱᱩᱠᱩ ᱠᱚᱣᱟᱜ ᱡᱟᱦᱟᱸ ᱵᱮᱠᱛᱚᱨᱛᱷᱚ, ᱚᱱᱟ ᱫᱚ ᱠᱤᱱᱛᱩ ᱯᱩᱨᱟᱹᱯᱩᱨᱤ ᱜᱮ ᱢᱮᱱᱟᱜᱼᱟ᱾ ᱚᱱᱟ ᱠᱷᱟᱹᱛᱤᱨ ᱜᱮ ᱡᱮ ᱱᱚᱰᱮ ᱳ ᱵᱚᱪᱚᱱ ᱫᱚ ᱪᱮᱫ ᱧᱮᱞᱚᱜᱼᱟ? ᱡᱮ ᱩᱫᱽᱫᱮᱥᱥᱚ ᱯᱚᱫ ᱫᱚ ᱵᱮᱯᱯᱚ ᱵᱟᱝ ᱠᱟᱱᱟ, ᱢᱮᱱᱠᱷᱟᱱ ᱵᱤᱫᱷᱮᱭᱚ ᱯᱚᱫ ᱫᱚ ᱵᱮᱯᱯᱚ᱾ ᱛᱟᱦᱞᱮ ᱱᱚᱜᱼᱚ ᱱᱟ ᱫᱟᱹᱭᱠᱟᱹ ᱛᱟᱞᱟᱛᱮ ᱟᱵᱚ ᱵᱚᱱ ᱧᱮᱞ ᱠᱮᱜᱼᱟ ᱡᱮ A, E, I, O, ᱱᱚᱜᱼᱚᱭ ᱡᱟᱦᱟᱸ ᱯᱩᱱᱭᱟ ᱟᱵᱚᱣᱟᱜ ᱱᱤᱨᱚᱯᱮᱠᱠᱷᱚ ᱵᱚᱪᱚᱱ, ᱚᱠᱟ ᱚᱠᱟ ᱯᱚᱫ ᱵᱮᱯᱯᱚᱜ ᱠᱟᱱᱟ, ᱱᱚᱣᱟ ᱟᱵᱚ ᱵᱚᱱ ᱧᱮᱞ ᱠᱮᱜᱼᱟ᱾ ᱛᱟᱦᱞᱮ ᱵᱤᱥᱮᱥ ᱠᱚᱨᱮ ᱟᱵᱚ ᱫᱚ ᱱᱚᱜᱼᱚᱭ ᱡᱟᱦᱟᱸ ᱢᱤᱫᱴᱟᱝ ᱵᱤᱱ ᱢᱮᱱᱮᱫ ᱨᱮᱱᱟᱜ ᱟᱹᱲᱟᱹ, ᱮᱥᱮ ᱵᱤᱱᱳᱫ, ᱱᱚᱣᱟ ᱠᱟᱛᱷᱟ ᱫᱚ ᱠᱤᱱᱛᱩ ᱫᱤᱥᱟᱹ ᱫᱤᱥᱟᱹ ᱫᱚᱦᱚ ᱠᱟᱜ ᱜᱮ ᱦᱩᱭᱩᱜᱼᱟ᱾ ᱮᱸᱰᱮᱠᱷᱟᱱ ᱟᱹᱰᱤ ᱥᱚᱞᱦᱮ ᱛᱮ ᱟᱵᱚ ᱱᱚᱣᱟ ᱵᱮᱯᱚᱛᱟ ᱵᱚᱱ ᱯᱩᱨᱟᱹᱣ ᱫᱟᱲᱮᱭᱟᱜᱼᱟ᱾ ᱛᱚ ᱪᱚᱞᱚ ᱵᱚᱱ ᱛᱟᱦᱞᱮ ᱱᱤᱭᱟᱹ ᱧᱮᱞ ᱠᱟᱛᱮ ᱟᱨ ᱞᱟᱹᱭ ᱛᱮᱱᱟᱜ ᱛᱟᱦᱮᱱ ᱠᱟᱱᱟ ᱡᱮ ᱱᱚᱜᱼᱚ ᱱᱟ ᱛᱟᱞᱟ ᱛᱮᱜᱮ ᱟᱯᱮ ᱛᱮ ᱫᱟᱹᱭᱠᱟᱹ ᱠᱚ ᱟᱛᱮ ᱟᱯᱮ ᱛᱮᱜᱮ ᱱᱚᱣᱟ ᱵᱮᱯᱚᱛᱟ ᱵᱤᱪᱟᱹᱨ ᱠᱟᱛᱮ ᱧᱮᱞ ᱯᱮ᱾ ᱟᱥᱚᱜ ᱠᱟᱹᱱᱟᱹᱧ ᱱᱚᱣᱟ ᱟᱯᱮ ᱥᱚᱞᱦᱮ ᱫᱟᱲᱮᱭᱟᱜᱼᱟ ᱯᱮ᱾ ᱛᱚ ᱢᱟ ᱮᱱᱠᱷᱟᱱ ᱛᱮᱦᱮᱧᱟᱜ ᱠᱞᱟᱥ ᱫᱚ ᱱᱚᱰᱮ ᱜᱮᱵᱚᱱ ᱢᱩᱪᱟᱹᱫᱟ᱾ ᱥᱟᱱᱟᱢ ᱠᱚ ᱢᱚᱡᱽ ᱛᱮ ᱛᱟᱦᱮᱱ ᱛᱟᱵᱚᱱ ᱯᱮ᱾ ᱥᱟᱱᱟᱢ ᱠᱚᱜᱮ ᱥᱟᱹᱜᱩᱱ ᱥᱟᱨᱦᱟᱣ᱾ ᱢᱟ ᱮᱱᱠᱷᱟᱱ ᱛᱮᱦᱮᱧ ᱫᱚ ᱤᱱᱟᱹᱜ ᱜᱮ᱾